ᱫᱤᱱ ᱟᱨ ᱨᱟᱹᱛᱤᱧ ᱨᱟᱜ ᱫᱟ, ᱟᱨ ᱦᱟᱱᱛᱮ ᱠᱚᱭᱚᱜ ᱫᱟᱹᱧ, ᱢᱮᱱᱫᱟᱹᱧ ᱡᱩᱫᱤ ᱥᱚᱲᱚᱠ ᱥᱮᱫ ᱠᱷᱚᱱ ᱜᱤᱫᱽᱨᱟᱹ ᱦᱤᱡᱩᱜ ᱠᱟᱱ ᱛᱤᱧᱟᱹ᱾ ᱛᱤᱦᱤᱧ ᱫᱷᱟᱹᱨᱤᱡ ᱛᱮ ᱢᱤᱫ ᱜᱤᱫᱽᱨᱟᱹ ᱵᱟᱭ ᱦᱤᱡᱩᱜ ᱠᱟᱱ ᱛᱤᱧᱟᱹ᱾ ᱥᱚᱵ ᱥᱚᱢᱚᱭ ᱨᱟᱜ ᱫᱟᱹᱧ ᱟᱨᱤᱧ ᱨᱚᱲ ᱫᱟ, ᱪᱟᱸᱫᱚᱧ ᱵᱟᱠᱷᱮᱲ ᱟᱠᱚ ᱠᱟᱱᱟ, ᱪᱟᱸᱫᱚᱧ ᱵᱟᱠᱷᱮᱲᱟᱭ ᱠᱟᱱᱟ, ᱟᱨ ᱦᱟᱯᱲᱟᱢ ᱠᱚᱧ ᱵᱟᱠᱷᱮᱲ ᱟᱠᱚ ᱠᱟᱱᱟ, ᱢᱟ ᱪᱟᱸᱫᱚ, ᱡᱟᱦᱟᱸ ᱞᱮᱠᱟᱛᱮ ᱪᱟᱸᱫᱚ ᱜᱤᱫᱽᱨᱟᱹ ᱟᱹᱜᱩ ᱠᱟᱭ ᱛᱤᱧ ᱯᱮ, ᱜᱤᱫᱽᱨᱟᱹ ᱟᱹᱜᱩ ᱠᱟᱭ ᱛᱤᱧ ᱯᱮ᱾ ᱡᱚᱦᱟᱨ ᱜᱮ ᱥᱟᱱᱟᱢ ᱠᱚ, ᱛᱮᱦᱮᱧᱟᱜ ᱵᱷᱤᱰᱤᱭᱳ ᱨᱮ ᱥᱟᱱᱟᱢ ᱠᱚᱣᱟᱜ ᱜᱮ ᱥᱟᱹᱜᱩᱱ ᱫᱟᱨᱟᱢ ᱛᱟᱦᱮᱱ ᱠᱟᱱᱟ᱾ ᱜᱟᱛᱮ ᱠᱚ, ᱢᱮᱱᱠᱷᱟᱱ ᱛᱮᱦᱮᱧ ᱫᱚ ᱟᱹᱰᱤ ᱜᱮ ᱢᱤᱫ ᱢᱟᱨᱟᱝ ᱫᱩᱠ ᱠᱷᱚᱵᱚᱨᱤᱧ ᱟᱹᱜᱩ ᱟᱠᱟᱫᱼᱟ, ᱡᱟᱦᱟᱸ ᱫᱚ ᱱᱚᱰᱮ ᱱᱩᱭ ᱜᱚᱜᱚ ᱵᱚᱱ ᱧᱮᱞᱮ ᱠᱟᱱ, ᱥᱟᱶᱛᱮ ᱱᱚᱰᱮ ᱠᱟᱹᱴᱤᱡ ᱠᱟᱹᱴᱤᱡ ᱯᱩᱱᱭᱟ ᱠᱩᱲᱤ ᱜᱤᱫᱽᱨᱟᱹ ᱵᱚᱱ ᱧᱮᱞᱮᱫ ᱠᱚ᱾ ᱱᱩᱠᱩ ᱨᱮᱱ ᱡᱟᱦᱟᱸᱭ ᱫᱚ, ᱱᱩᱠᱩ ᱜᱤᱫᱽᱨᱟᱹ ᱨᱮᱱ ᱡᱟᱦᱟᱸᱭ ᱫᱚ ᱟᱯᱟᱛ, ᱟᱨ ᱢᱮᱱᱠᱷᱟᱱ ᱱᱩᱭ ᱜᱚᱜᱚ ᱨᱮᱱ ᱫᱚ ᱠᱚᱲᱟ ᱜᱤᱫᱽᱨᱟᱹ, ᱞᱟᱹᱴᱩᱭᱤᱡ ᱠᱚᱲᱟ ᱜᱤᱫᱽᱨᱟᱹ᱾ ᱛᱚ ᱱᱩᱠᱩ ᱨᱮᱱ ᱫᱚ ᱢᱤᱫ ᱦᱚᱲᱮ ᱟᱫ ᱠᱟᱱᱟ, ᱡᱟᱦᱟᱸᱭ ᱫᱚ ᱱᱚᱣᱟ ᱯᱚᱨᱤᱵᱟᱨ, ᱱᱚᱣᱟ ᱜᱷᱟᱨᱚᱸᱡᱽ ᱠᱷᱟᱸᱰᱟᱣ, ᱡᱟᱛᱮ ᱢᱚᱡᱽ ᱛᱮ ᱱᱩᱠᱩ ᱜᱤᱫᱽᱨᱟᱹ ᱯᱤᱫᱽᱨᱟᱹ ᱠᱚ ᱦᱟᱨᱟ ᱫᱟᱲᱮᱜ ᱢᱟ, ᱚᱞᱚᱜ ᱯᱟᱲᱦᱟᱣ ᱫᱟᱲᱮᱭᱟᱜ ᱢᱟ, ᱟᱨ ᱢᱚᱡᱽ ᱛᱮᱠᱚ ᱛᱟᱦᱮᱸ ᱫᱟᱲᱮᱭᱟᱜ ᱢᱟ, ᱱᱚᱣᱟ ᱠᱷᱟᱹᱛᱤᱨ ᱛᱮ ᱵᱟᱨᱦᱮ ᱫᱤᱥᱚᱢ ᱛᱮ ᱠᱟᱹᱢᱤᱭ ᱪᱟᱞᱟᱣ ᱞᱮᱱᱟ ᱱᱩᱠᱩ ᱨᱮᱱ ᱟᱯᱟᱛ ᱥᱮ ᱵᱟᱵᱟ ᱵᱚᱱ ᱢᱮᱱ, ᱡᱟᱦᱟᱸᱭᱟᱜ ᱧᱩᱛᱩᱢ ᱛᱟᱭ ᱫᱚ ᱥᱚᱢᱟᱭ, ᱪᱤᱞᱤ ᱦᱟᱸᱜ? ᱥᱚᱢᱟᱭ ᱢᱟᱨᱰᱤ᱾ ᱛᱚ ᱱᱩᱭ ᱦᱚᱲ ᱦᱟᱸᱜ ᱠᱟᱹᱢᱤ ᱪᱟᱞᱟᱣ ᱞᱮᱱᱟ᱾ ᱛᱮᱦᱮᱧ ᱱᱚᱣᱟ ᱵᱷᱤᱰᱤᱭᱳ ᱡᱟᱦᱟᱸ ᱫᱚ ᱯᱮ ᱧᱮᱞᱮᱫ ᱠᱟᱱ ᱥᱮ ᱟᱯᱞᱳᱰ ᱦᱩᱭ ᱟᱠᱟᱱ, ᱱᱚᱣᱟ ᱫᱚ ᱦᱟᱸᱜ 13 ᱛᱟᱹᱨᱤᱠᱷ ᱨᱮ᱾ ᱢᱮᱱᱠᱷᱟᱱ ᱱᱩᱠᱩ ᱨᱮᱱ ᱱᱩᱭ ᱦᱚᱲ ᱫᱚᱭ ᱟᱫ ᱠᱟᱱᱟ ᱥᱩᱠᱚᱞᱵᱟᱨ ᱦᱤᱞᱳᱜ ᱨᱮ, ᱡᱟᱦᱟᱸ ᱫᱚ ᱛᱟᱹᱨᱤᱠᱷ ᱦᱟᱸᱜ ᱛᱤᱱᱟᱹᱜ, ᱡᱟᱦᱟᱸ ᱵᱟᱹᱧ ᱫᱤᱥᱟᱹᱭᱮᱫ ᱠᱟᱱ ᱛᱟᱵᱚᱱᱟ, 10 ᱛᱟᱹᱨᱤᱠᱷ᱾ ᱢᱟᱱᱮ 10 ᱛᱟᱹᱨᱤᱠᱷ ᱨᱮ ᱟᱫ ᱠᱟᱱᱟ, ᱠᱤᱱᱛᱩ ᱠᱟᱹᱢᱤ ᱫᱚ ᱥᱩᱠᱚᱞᱵᱟᱨ ᱦᱤᱞᱳᱜ ᱞᱮ ᱪᱟᱞᱟᱣ ᱞᱮᱱᱟ, ᱴᱷᱤᱠ ᱚᱱᱟ ᱠᱷᱚᱱᱟᱜ 2-3 ᱫᱤᱱ ᱞᱟᱦᱟᱨᱮ, ᱦᱟᱝ? ᱛᱚ ᱠᱟᱹᱢᱤ ᱫᱤᱥᱚᱢᱮ ᱪᱟᱞᱟᱣ ᱞᱮᱱᱟ ᱵᱟᱨᱦᱮ ᱛᱮ, ᱢᱟᱱᱮ ᱵᱟᱨᱦᱮ ᱵᱚᱞᱛᱮ ᱚᱠᱟᱨᱮ ᱦᱟᱸᱜ ᱮ ᱪᱟᱞᱟᱣ ᱞᱮᱱᱟ? ᱯᱟᱴᱱᱟ ᱨᱮ ᱠᱟᱹᱢᱤ ᱪᱟᱞᱟᱣ ᱞᱮᱱᱟ᱾ ᱟᱪᱪᱷᱟ, ᱟᱯᱮ ᱨᱮᱱ ᱜᱚᱜᱚ ᱫᱚ ᱛᱟᱦᱚᱞᱮ ᱱᱤᱛᱚᱜ ᱫᱚ ᱚᱠᱟᱨᱮ ᱢᱮᱱᱟᱭᱟ? ᱚᱠᱟ ᱥᱮᱫ ᱪᱟᱞᱟᱣ? ᱚ, ᱵᱟᱡᱟᱨ ᱠᱚ ᱥᱮᱫ ᱪᱟᱞᱟᱣ ᱠᱟᱱᱟ, ᱦᱟᱝ? ᱚ᱾ ᱡᱚᱦᱟᱨ ᱜᱮ ᱥᱟᱱᱟᱢ ᱠᱚ, ᱤᱧ ᱜᱮ ᱫᱤᱯᱚᱠ ᱦᱟᱸᱥᱫᱟ, ᱟᱯᱮ ᱯᱮ ᱧᱮᱞ ᱠᱟᱱᱟ ᱫᱤᱯᱚᱠ ᱦᱟᱸᱥᱫᱟ ᱯᱷᱮᱥᱵᱩᱠ ᱯᱮᱡᱽ᱾ ᱜᱟᱛᱮ ᱠᱚ, ᱛᱤᱦᱤᱧ ᱫᱚ ᱤᱧ ᱫᱚ ᱥᱮᱴᱮᱨ ᱢᱤᱱᱟᱹᱧᱟ ᱩᱛᱛᱚᱨ ᱫᱤᱱᱟᱡᱽᱯᱩᱨ ᱡᱤᱞᱟᱹ ᱨᱮᱭᱟᱜ ᱨᱟᱭᱜᱚᱸᱡᱽ ᱛᱷᱟᱱᱟ ᱨᱮᱭᱟᱜ ᱞᱚᱠᱷᱚᱱᱤᱭᱟ ᱥᱟᱱᱛᱟᱲ ᱟᱹᱛᱩ ᱨᱮ᱾ ᱵᱟᱝᱢᱟ ᱱᱚᱰᱮ ᱠᱷᱚᱵᱚᱨ ᱧᱟᱢᱚᱜ ᱠᱟᱱᱟ ᱡᱮ ᱟᱵᱚᱭᱤᱡ ᱢᱤᱫ ᱥᱟᱱᱛᱟᱲ ᱯᱚᱨᱤᱵᱟᱨ ᱨᱮᱱ ᱜᱮ ᱢᱤᱫᱴᱟᱝ ᱠᱚᱲᱟ, ᱡᱟᱦᱟᱸᱭ ᱫᱚ ᱠᱟᱹᱢᱤ ᱫᱤᱥᱚᱢ ᱛᱮᱭ ᱪᱟᱞᱟᱣ ᱞᱮᱱᱟ, ᱟᱨ ᱠᱟᱹᱢᱤ ᱫᱤᱥᱚᱢ ᱠᱷᱚᱱ ᱪᱟᱞᱟᱣ ᱠᱟᱛᱮ ᱜᱮ ᱚᱸᱰᱮ ᱜᱮ ᱟᱹᱞᱩᱣᱟᱹ ᱵᱟᱹᱥᱟᱹᱣ ᱮᱱᱟᱭ ᱟᱨ ᱮ ᱟᱫ ᱮᱱᱟ᱾ ᱢᱮᱱᱠᱷᱟᱱ ᱱᱚᱣᱟ ᱡᱟᱦᱟᱸ ᱛᱮᱦᱮᱧ ᱚᱲᱟᱜ ᱨᱮ ᱥᱮ ᱡᱟᱦᱟᱸ ᱯᱚᱨᱤᱵᱟᱨ ᱨᱮ ᱤᱧ ᱦᱮᱡ ᱟᱠᱟᱱᱟ ᱧᱟᱯᱟᱢᱚᱜ ᱥᱮ ᱱᱚᱣᱟ ᱵᱷᱤᱰᱤᱭᱳ ᱵᱮᱱᱟᱣ ᱞᱟᱹᱜᱤᱫ, ᱥᱟᱹᱨᱤᱜᱮ ᱟᱸᱡᱚᱢ ᱠᱟᱛᱮ ᱟᱹᱰᱤ ᱦᱟᱦᱟᱲᱟ ᱜᱮ ᱟᱹᱭᱠᱟᱹᱜ ᱠᱟᱱᱟ ᱟᱸᱡᱚᱢ ᱛᱮ, ᱟᱨ ᱟᱹᱰᱤ ᱫᱩᱠ ᱜᱤᱧ ᱵᱩᱡᱷᱟᱹᱣᱮᱫ ᱠᱟᱱᱟ᱾ ᱛᱚ ᱪᱮᱫ ᱠᱟᱱᱟ ᱱᱚᱰᱮᱱᱟᱜ ᱵᱤᱥᱚᱭ, ᱵᱤᱛᱛᱟᱱᱛᱚ, ᱜᱷᱚᱴᱚᱱᱟ? ᱪᱚᱞᱚ ᱫᱮᱞᱟ ᱡᱚᱛᱚ ᱦᱚᱲ ᱵᱚᱱ ᱵᱟᱰᱟᱭ ᱠᱟᱜ ᱞᱮᱜᱮ᱾ ᱟᱨ ᱜᱟᱛᱮ ᱠᱚ, ᱱᱚᱣᱟ ᱵᱷᱤᱰᱤᱭᱳ ᱡᱚᱛᱚ ᱦᱚᱲ ᱴᱷᱮᱱ ᱜᱮ ᱥᱮᱭᱟᱨ ᱨᱮᱱᱟᱜ ᱨᱤᱠᱟᱹᱧ ᱫᱚᱦᱚᱭᱮᱫ ᱠᱟᱱᱟ, ᱪᱮᱫᱟᱜ ᱥᱮ ᱛᱤᱱᱟᱹᱜ ᱵᱚᱱ ᱥᱮᱭᱟᱨᱟ ᱛᱟᱦᱚᱞᱮ ᱠᱷᱟᱱ ᱱᱩᱭ ᱦᱚᱲ ᱟᱹᱰᱤ ᱩᱥᱟᱹᱨᱟ ᱵᱚᱱ ᱧᱟᱢ ᱜᱚᱫ ᱫᱟᱲᱮᱭᱟᱭᱟ᱾ ᱛᱚ ᱤᱧ ᱥᱩᱨ ᱨᱮ ᱱᱩᱭ ᱯᱮ ᱧᱮᱞᱮ ᱠᱟᱱ, ᱛᱚ ᱱᱩᱭ ᱫᱚ ᱠᱟᱱᱟᱭ ᱟᱡ ᱜᱚᱜᱚ, ᱡᱟᱦᱟᱸᱭ ᱟᱫ ᱠᱟᱱ ᱩᱱᱤ ᱟᱡ ᱜᱚᱜᱚ ᱠᱟᱱᱟᱭ᱾ ᱛᱚ ᱚᱠᱚᱭ ᱟᱫ ᱠᱟᱱᱟ, ᱪᱤᱠᱟᱛᱮ ᱟᱫ ᱠᱟᱱᱟ, ᱚᱱᱟ ᱵᱚᱱ ᱱᱟᱥᱮᱭᱟᱜ ᱵᱚᱱ ᱠᱩᱞᱤ ᱠᱟᱭ ᱞᱮᱜᱮ᱾ ᱛᱚ ᱜᱚᱜᱚ, ᱡᱟᱦᱟᱸᱭ ᱟᱫ ᱠᱟᱱ, ᱩᱱᱤ ᱫᱚ ᱟᱢᱨᱮᱱ ᱫᱚ ᱚᱠᱚᱭ ᱠᱟᱱᱟᱭ? ᱜᱤᱫᱽᱨᱟᱹ ᱠᱟᱱ ᱛᱤᱧᱟᱹ᱾ ᱟᱪᱪᱷᱟ, ᱛᱤᱱᱟᱹᱜ ᱜᱟᱱ ᱵᱚᱭᱚᱥ ᱛᱟᱭ? 35᱾ 35 ᱜᱟᱱ᱾ ᱦᱮᱸ᱾ ᱟᱪᱪᱷᱟ, ᱧᱩᱛᱩᱢ ᱛᱟᱭ ᱫᱚ ᱪᱮᱫ? ᱥᱚᱢᱟᱭ ᱢᱟᱨᱰᱤ᱾ ᱟᱪᱪᱷᱟ, ᱛᱤᱥ ᱠᱟᱹᱢᱤ ᱪᱟᱞᱟᱣ ᱞᱮᱱᱟ ᱟᱨ ᱢᱟᱱᱮ ᱪᱮᱠᱟᱛᱮ ᱟᱫ ᱮᱱᱟ ᱟᱨᱠᱤ? ᱵᱟᱹᱧ ᱫᱤᱥᱟᱹᱭᱮᱫ ᱠᱟᱱ ᱛᱤᱥ ᱜᱮ᱾ ᱠᱟᱹᱢᱤ ᱫᱚ ᱛᱤᱥᱮ ᱪᱟᱞᱟᱣ ᱞᱮᱱᱟ? ᱟᱪᱪᱷᱟ, ᱢᱟᱱᱮ ᱮᱨ ᱢᱚᱫᱽᱫᱷᱮ ᱨᱮᱜᱮ ᱛᱤᱦᱤᱧ ᱢᱟ ᱦᱟᱸᱜ ᱵᱷᱤᱰᱤᱭᱳᱧ ᱵᱮᱱᱟᱣᱮᱫ ᱠᱟᱱ, ᱛᱤᱦᱤᱧ ᱢᱟ ᱪᱮᱫ ᱥᱚᱱᱤᱵᱟᱨ, ᱥᱚᱱᱤᱵᱟᱨ, ᱦᱟᱱᱟᱴᱟᱜ ᱥᱩᱠᱚᱞ, ᱢᱟᱱᱮ ᱢᱤᱫ ᱥᱚᱯᱛᱟᱦ ᱜᱟᱱᱮ ᱦᱩᱭᱱᱟ᱾ ᱟᱪᱪᱷᱟ, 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 ᱴᱷᱤᱠ ᱜᱮᱭᱟ᱾ ᱟᱥᱚᱞᱮ ᱜᱮ ᱚᱱᱠᱟ ᱢᱤᱫᱴᱮᱱ ᱜᱷᱚᱴᱚᱱ ᱜᱮ ᱦᱩᱭ ᱠᱟᱱᱟ, ᱡᱟᱦᱟᱸ ᱫᱚ ᱥᱟᱹᱨᱤᱜᱮ ᱪᱤᱱᱛᱟᱹ ᱨᱮᱜᱮ ᱢᱮᱱᱟᱢᱟ, ᱰᱤᱯᱨᱮᱥᱚᱱ ᱨᱮ ᱢᱮᱱᱟᱢᱟ, ᱪᱤᱠᱟᱢ ᱫᱤᱥᱟᱹᱭᱟ? ᱛᱚ ᱥᱩᱠᱚᱞᱵᱟᱨ ᱫᱤᱱ ᱡᱩᱫᱤ ᱟᱫ ᱠᱟᱱ, ᱢᱟᱱᱮ ᱪᱟᱞᱟᱣ ᱮᱱᱟᱭ ᱠᱟᱹᱢᱤ, ᱥᱮ ᱵᱟᱝ? ᱟᱫᱚ ᱟᱫ ᱱᱟᱭ ᱛᱤᱥᱚᱜ? ᱠᱟᱹᱢᱤ ᱥᱮᱴᱮᱨ ᱠᱟᱛᱮ ᱥᱮ ᱰᱟᱦᱟᱨ ᱨᱮᱜᱮ ᱥᱮ ᱪᱮᱫ ᱞᱮᱠᱟ ᱨᱮ? ᱠᱟᱹᱢᱤ ᱥᱮᱴᱮᱨ ᱠᱟᱛᱮ? ᱦᱮᱸ᱾ ᱛᱟᱨᱯᱚᱨᱮ ᱪᱟᱞᱟᱣ ᱛᱚᱨᱟ ᱜᱮ ᱟᱫ ᱱᱟ ᱥᱮ ᱪᱮᱫ ᱞᱮᱠᱟ ᱨᱮ ᱪᱤᱠᱟᱭᱮᱱᱟ? ᱪᱟᱞᱟᱣ ᱱᱟᱭ, ᱪᱟᱞᱟᱣ ᱠᱟᱛᱮ 2 ᱫᱤᱱ ᱥᱮ 3 ᱫᱤᱱ ᱦᱩᱭᱩᱜ ᱠᱟᱱ ᱛᱟᱦᱮᱱᱟ᱾ ᱟᱨ ᱟᱹᱞᱩᱣᱟᱹ ᱵᱩᱥᱟᱹᱜ ᱟᱹᱭᱠᱟᱹᱣ ᱫᱟ, ᱪᱮᱫ ᱞᱮᱠᱟ ᱪᱮᱫ ᱟᱹᱭᱠᱟᱹᱜ ᱠᱟᱱ᱾ ᱟᱫᱚ ᱟᱞᱮ ᱯᱟᱥᱮ ᱨᱮᱱ ᱠᱚᱲᱟ ᱜᱮ, ᱩᱱᱤ ᱜᱮ ᱵᱚᱞᱮ ᱢᱮᱱ ᱠᱮᱫᱟ, ᱤᱫᱤᱭᱮᱭᱟᱹᱧ, ᱤᱫᱤᱭᱮᱭᱟᱹᱧ, ᱩᱱᱤ ᱥᱚᱸᱜᱮ ᱜᱮ ᱦᱤᱡᱩᱜ ᱠᱟᱱ ᱛᱟᱦᱮᱱᱟ, ᱟᱹᱜᱩᱭᱮᱫᱮ ᱛᱟᱦᱮᱱᱟ᱾ ᱟᱪᱪᱷᱟ᱾ ᱟᱨ ᱢᱟ ᱩᱱᱤ ᱦᱚᱸ ᱠᱟᱛᱷᱟᱭ ᱟᱫ ᱦᱚᱴᱚ ᱠᱟᱫᱮᱭᱟ᱾ ᱚᱲᱟᱜ ᱟᱹᱜᱩ ᱴᱷᱤᱠ ᱠᱟᱛᱮ ᱱᱚᱜᱼᱚᱭ ᱵᱟᱨᱥᱳᱭ ᱨᱮ᱾ ᱠᱟᱹᱴᱷᱤᱭᱟᱹᱲ ᱨᱮ? ᱦᱮᱸ, ᱠᱟᱹᱴᱷᱤᱭᱟᱹᱲ ᱱᱟ ᱵᱟᱹᱧ ᱫᱤᱥᱟᱹᱭᱟ ᱱᱟᱦᱟᱜ᱾ ᱟᱪᱪᱷᱟ, ᱡᱟᱦᱟᱸᱭ ᱟᱹᱜᱩᱭᱮᱫᱮ ᱠᱟᱱ ᱛᱟᱦᱮᱱᱚᱜ, ᱢᱟᱱᱮ ᱨᱩᱣᱟᱹᱲ ᱟᱹᱜᱩᱭᱮᱫᱮ ᱠᱟᱱ ᱛᱟᱦᱮᱱᱚᱜ, ᱡᱟᱦᱟᱸᱭ ᱢᱚᱡᱽ ᱦᱚᱲ, ᱦᱮᱸ᱾ ᱩᱱᱤ ᱫᱚ ᱪᱮᱫ ᱞᱟᱦᱟ ᱨᱮᱜᱮ ᱠᱟᱹᱢᱤ ᱪᱟᱞᱟᱣ ᱠᱟᱱ ᱛᱟᱦᱮᱱᱟ? ᱞᱟᱦᱟ ᱨᱮ ᱪᱟᱞᱟᱣ ᱠᱟᱱ ᱛᱟᱦᱮᱱᱟ᱾ ᱞᱟᱦᱟ ᱨᱮᱜᱮ᱾ ᱦᱮᱸ᱾ ᱛᱟᱨ ᱢᱟᱱᱮ ᱟᱯᱮ ᱨᱮᱱ ᱡᱮ ᱱᱩᱭ ᱦᱚᱲ ᱠᱟᱹᱢᱤ ᱪᱟᱞᱟᱣ ᱞᱮᱱ, ᱩᱱᱤ ᱫᱚ ᱠᱤ ᱤᱱᱟᱹ ᱞᱟᱦᱟ ᱨᱮ ᱱᱚᱝᱠᱟ ᱠᱟᱹᱢᱤ ᱪᱟᱞᱟᱣ ᱠᱟᱱᱟ ᱥᱮ ᱟᱭᱢᱟ ᱵᱟᱨ ᱜᱮ ᱪᱟᱞᱟᱣ? ᱦᱮᱸ, ᱟᱭᱢᱟ ᱫᱚᱢᱮ ᱪᱟᱞᱟᱣ ᱦᱮᱡ ᱠᱟᱱᱟ᱾ ᱟᱨ ᱢᱚᱡᱽ ᱜᱮ ᱦᱮᱡ ᱠᱟᱱᱟ᱾ ᱱᱤᱭᱟᱹ ᱫᱚᱢ ᱜᱮ ᱚᱱᱠᱟ ᱦᱩᱭ ᱠᱟᱱ ᱛᱟᱭᱟ᱾ ᱟᱪᱪᱷᱟ, ᱟᱯᱮ ᱨᱮᱱ ᱡᱟᱦᱟᱸᱭ ᱦᱚᱲ ᱱᱚᱝᱠᱟᱭ ᱟᱫ ᱠᱟᱱ, ᱢᱮᱱ ᱟᱠᱚ ᱡᱮ ᱵᱚᱞᱮ ᱟᱵᱚ ᱥᱟᱱᱛᱟᱲ ᱠᱚᱫᱚ ᱡᱟᱹᱥᱛᱤ ᱵᱷᱟᱜᱽ ᱜᱮ ᱦᱟᱺᱰᱤ ᱯᱟᱹᱣᱨᱟᱹ ᱵᱚᱱ ᱧᱩᱭᱟ, ᱟᱨ ᱵᱟᱨᱦᱮ ᱫᱤᱥᱚᱢ ᱨᱮ ᱪᱟᱞᱟᱣ ᱠᱟᱛᱮ ᱦᱚᱸ ᱚᱱᱠᱟ ᱜᱮ ᱦᱟᱺᱰᱤ ᱯᱟᱹᱣᱨᱟᱹ ᱵᱚᱱ ᱧᱩᱭᱟ ᱟᱨ ᱵᱚᱱ ᱟᱫᱚᱜᱼᱟ᱾ ᱛᱚ ᱟᱯᱮ ᱨᱮᱱ ᱠᱚᱲᱟ ᱠᱤ ᱪᱮᱫ ᱱᱩᱭ ᱥᱚᱢᱟᱭ ᱱᱤᱝᱠᱟ ᱜᱮ ᱵᱟᱨᱦᱮ ᱪᱟᱞᱟᱣ ᱠᱟᱛᱮ ᱦᱟᱺᱰᱤ ᱯᱟᱹᱣᱨᱟᱹ ᱧᱩᱭᱮᱫ ᱛᱟᱦᱮᱱᱟ ᱥᱮ ᱪᱮᱫ ᱞᱮᱠᱟ ᱛᱮᱭ ᱪᱤᱠᱟᱭᱮᱱᱟ? ᱵᱟᱭ ᱧᱩᱭᱟ, ᱧᱩ ᱜᱮ ᱵᱟᱭ ᱧᱩᱭᱟ, ᱢᱟᱛᱷᱟ ᱜᱮ ᱠᱷᱟᱨᱟᱯ ᱮᱱ ᱛᱟᱭᱟ᱾ ᱢᱟᱛᱷᱟ ᱜᱮ ᱠᱷᱟᱨᱟᱯ ᱮᱱ ᱛᱟᱭᱟ᱾ ᱦᱳᱭ᱾ ᱟᱫᱚ ᱟᱡ ᱥᱚᱸᱜᱮ ᱨᱮᱱ ᱡᱟᱦᱟᱸᱭ ᱦᱚᱲ, ᱩᱱᱤ ᱪᱮᱫ ᱮ ᱢᱮᱱ ᱦᱚᱪᱚᱭᱮᱫᱟ? ᱩᱱᱤ ᱢᱟ ᱚᱱᱮ ᱤᱱ ᱦᱤᱞᱳᱜ ᱮ ᱢᱮᱱ ᱠᱮᱫᱟ, "ᱤᱧ ᱜᱤᱧ ᱤᱫᱤ ᱥᱮᱴᱮᱨᱮᱭᱟ, ᱤᱫᱤ ᱥᱮᱴᱮᱨᱮᱭᱟ᱾" ᱟᱡ ᱢᱚᱛᱚᱭ ᱦᱮᱡ ᱮᱱᱟ᱾ ᱦᱮᱡ ᱥᱟᱶ ᱥᱟᱶᱛᱮ ᱢᱮᱱᱫᱟ, "ᱚᱠᱟ ᱠᱮᱫᱮᱭᱟᱢ ᱭᱟ?" ᱢᱮᱱᱫᱟᱭ, "ᱚᱸᱰᱮ ᱤᱭᱟᱹ ᱨᱮᱧ ᱟᱫ ᱠᱮᱫᱮᱭᱟ, ᱠᱟᱹᱴᱷᱤᱭᱟᱹᱲ ᱨᱮ᱾" ᱪᱟ ᱟᱹᱜᱩ ᱢᱮᱱᱛᱮ ᱪᱟᱞᱟᱣ ᱞᱮᱱᱟ, ᱟᱨ ᱩᱱᱤ ᱫᱚ ᱠᱟᱛᱷᱟᱭ, ᱦᱮᱸ, ᱵᱟᱢ ᱟᱹᱜᱩ ᱥᱮᱴᱮᱨ ᱫᱟᱲᱮᱭᱟᱭᱟ, ᱪᱮᱫᱟᱜ ᱟᱹᱜᱩᱢ ᱦᱮᱡ ᱠᱮᱫᱟ? ᱪᱮᱫᱟᱜ ᱮᱢ ᱵᱟᱹᱜᱤᱭᱮᱭᱟ ᱢᱤᱫ ᱜᱷᱟᱹᱲᱤ ᱦᱚᱸ? ᱟᱢ ᱟᱥᱟ ᱛᱮ ᱤᱧ ᱦᱚᱲ ᱵᱟᱹᱧ ᱠᱩᱞ ᱞᱮᱫ ᱠᱚᱣᱟ, ᱱᱚᱸᱰᱮ ᱠᱷᱚᱡ ᱵᱚᱞᱮ ᱠᱚ ᱪᱟᱞᱟᱜᱼᱟ ᱟᱨᱦᱚᱸ᱾ ᱵᱟᱝ, ᱵᱟᱝ ᱪᱟᱞᱟᱜ ᱦᱩᱭᱩᱜᱼᱟ, ᱤᱧ ᱜᱤᱧ ᱟᱹᱜᱩ ᱥᱮᱴᱮᱨᱮᱭᱟ᱾ ᱟᱪᱪᱷᱟ, ᱩᱱᱤ ᱦᱚᱲ ᱱᱚᱝᱠᱟᱭ ᱢᱮᱱᱮᱫ ᱛᱟᱦᱮᱱᱟ? ᱦᱳᱭ᱾ ᱚ᱾ ᱟᱫᱚ ᱩᱱᱤ ᱦᱚᱲᱟᱜ ᱧᱩᱛᱩᱢ ᱫᱚ ᱪᱮᱫ? ᱨᱟᱹᱜᱷᱩ᱾ ᱟᱵᱚ ᱥᱟᱱᱛᱟᱲ ᱠᱟᱱ ᱜᱮᱭᱟ? ᱦᱮᱸ, ᱚᱱᱟᱴᱟᱜ ᱚᱲᱟᱜ ᱠᱟᱱ ᱛᱟᱠᱚᱣᱟ, ᱚᱱᱟ ᱟᱞᱮ ᱯᱟᱥᱮ ᱚᱲᱟᱜ ᱨᱮ᱾ ᱦᱮᱸ᱾ ᱟᱪᱪᱷᱟ, ᱩᱱᱤ ᱫᱚ ᱱᱤᱛᱚᱜ ᱫᱚ ᱚᱠᱟᱨᱮ ᱢᱮᱱᱟᱭᱟ? ᱟᱪᱪᱷᱟ᱾ ᱚᱱᱛᱮ ᱡᱟᱹᱱᱤᱡ ᱪᱟᱞᱟᱣ, ᱤᱭᱟᱹ ᱨᱮ ᱪᱟᱞᱟᱣ ᱠᱟᱱᱟ ᱱᱟ, ᱞᱟᱰᱤᱭᱟ ᱨᱮ᱾ ᱟᱪᱪᱷᱟ, ᱢᱟᱱᱮ ᱩᱱᱤ ᱦᱚᱲ ᱫᱚ ᱱᱤᱛᱚᱜ ᱫᱚ ᱵᱟᱹᱱᱩᱭᱟ ᱟᱨᱠᱤ, ᱦᱮᱸ? ᱦᱮᱸ᱾ ᱛᱚ ᱩᱱᱤ ᱦᱮᱡ ᱠᱟᱛᱮ ᱱᱤᱝᱠᱟ ᱠᱷᱚᱵᱚᱨᱮ ᱮᱢᱟ ᱯᱮ ᱠᱟᱱᱟ ᱡᱮ ᱟᱯᱮ ᱨᱮᱱ ᱦᱚᱲ ᱱᱤᱝᱠᱟ ᱪᱟ ᱧᱩ ᱠᱷᱚᱡᱽ ᱱᱟ ᱠᱟᱹᱴᱷᱤᱭᱟᱹᱲ ᱥᱴᱮᱥᱚᱱ ᱨᱮ, ᱦᱮᱸ᱾ ᱟᱨ ᱚᱸᱰᱮ ᱟᱹᱜᱩᱧ ᱪᱟᱞᱟᱣ ᱮᱱᱟ ᱪᱟ, ᱟᱨ ᱩᱱᱤ ᱦᱚᱲ ᱫᱚ ᱛᱟᱭᱚᱢ ᱛᱮᱫᱚ ᱵᱟᱹᱧ ᱧᱟᱢ ᱞᱮᱫᱮᱭᱟ᱾ ᱵᱟᱹᱧ ᱧᱟᱢ ᱞᱮᱫᱮᱭᱟ᱾ ᱟᱫᱚ ᱟᱡ ᱩᱱᱤ ᱫᱚ ᱛᱤᱱ ᱜᱷᱟᱹᱲᱤᱡ ᱥᱮᱸᱫᱽᱨᱟ ᱠᱮᱫᱮᱭᱟ, ᱥᱮ ᱚᱸᱰᱮ ᱠᱚ ᱠᱷᱚᱵᱚᱨᱮ ᱮᱢ ᱵᱟᱲᱟ ᱠᱚᱣᱟ, ᱥᱮ ᱪᱮᱫ ᱞᱮᱠᱟ ᱨᱮ ᱩᱱᱤ ᱫᱚ ᱥᱚᱸᱜᱮ ᱛᱮᱜᱮ ᱦᱮᱡ ᱮᱱᱟ? ᱞᱟᱹᱭ ᱜᱮ ᱵᱟᱭ ᱞᱟᱹᱭ ᱞᱮᱫᱟ᱾ ᱟᱨ ᱞᱟᱹᱭ ᱜᱮ ᱵᱟᱭ ᱞᱟᱹᱭ ᱞᱮᱫᱟ᱾ ᱦᱳᱭ᱾ ᱟᱪᱪᱷᱟ, ᱟᱭᱟᱜ ᱢᱮᱱ ᱨᱮᱫᱚᱭ ᱥᱮᱸᱫᱽᱨᱟ ᱠᱮᱫᱮ ᱜᱮᱭᱟ ᱚᱸᱰᱮ, ᱦᱟᱝ? ᱟᱭᱟᱜ ᱢᱮᱱ ᱨᱮ ᱛᱮ ᱚᱠᱚᱭ ᱧᱮᱞ ᱞᱮᱫᱮᱭᱟ? ᱟᱪᱪᱷᱟ, ᱦᱚᱲ ᱢᱟᱭ ᱟᱫ ᱮᱱ ᱛᱟᱯᱮ, ᱛᱤᱱᱟᱹᱜ ᱛᱟᱹᱨᱤᱠᱷ ᱨᱮ ᱟᱫ ᱠᱟᱱᱟ ᱱᱚᱝᱠᱟ ᱫᱚ? 10 ᱛᱟᱹᱨᱤᱠᱷ, ᱛᱮᱦᱮᱧ ᱠᱟᱱᱟ 13᱾ ᱟᱪᱪᱷᱟ, ᱛᱷᱟᱱᱟ ᱠᱚᱨᱮ ᱯᱮ ᱡᱤᱰᱤ ᱟᱠᱟᱫᱟ? ᱛᱷᱟᱱᱟ ᱨᱮ ᱡᱤᱰᱤ ᱥᱮ ᱠᱚᱢᱯᱞᱮᱱ ᱡᱮ ᱟᱫ ᱠᱟᱱ ᱛᱟᱯᱮ? ᱵᱟᱹᱧ ᱫᱤᱥᱟᱹᱭᱮᱫᱟ ᱤᱧ ᱫᱚ ᱪᱮᱫ ᱦᱚᱸ, ᱪᱮᱫ ᱞᱮᱠᱟᱭ ᱫᱟᱠᱚ ᱵᱟᱠᱚ ᱞᱮᱠᱟᱭ ᱫᱟ, ᱚᱱᱟ ᱤᱭᱟᱹ ᱜᱮ ᱵᱟᱝ ᱦᱮᱡ ᱠᱟᱱᱟ᱾ ᱱᱚᱰᱮ ᱦᱚᱸ, ᱢᱟᱱᱮ ᱠᱟᱴᱷᱤᱭᱟᱲ ᱨᱮᱦᱚᱸ ᱰᱟᱭᱨᱤ ᱦᱩᱭ ᱠᱟᱱᱟ, ᱟᱵᱚ ᱨᱟᱭᱜᱚᱸᱡᱽ ᱛᱷᱟᱱᱟ ᱨᱮᱦᱚᱸ᱾ ᱚᱱᱟ, ᱟᱪᱪᱷᱟ, ᱟᱨ ᱠᱷᱳᱡᱽ ᱛᱚᱞᱟᱥᱤ ᱪᱟᱞᱟᱜ ᱠᱟᱱ ᱜᱮᱭᱟ ᱛᱟᱦᱞᱮ, ᱦᱮᱸ? ᱟᱯᱮ ᱵᱟᱨᱦᱮ ᱵᱟᱨᱦᱮ ᱛᱮ ᱠᱷᱳᱡᱽ ᱛᱚᱞᱟᱥᱤ ᱯᱮ ᱪᱟᱞᱟᱣ ᱮᱫᱟ? ᱟᱪᱪᱷᱟ, ᱴᱷᱤᱠ ᱜᱮᱭᱟ᱾ ᱦᱚᱸ ᱚᱱᱠᱟ ᱠᱷᱚᱵᱚᱨ ᱵᱚᱱ ᱵᱟᱲᱟᱭ ᱫᱟᱲᱮᱭᱟᱫᱟ ᱡᱮ ᱡᱟᱦᱟᱸᱭ ᱱᱩᱠᱩ ᱨᱮᱱ ᱠᱚᱲᱟᱴᱟᱜ ᱠᱟᱹᱢᱤ ᱪᱟᱞᱟᱣ ᱞᱮᱱᱟ ᱱᱚᱣᱟ ᱥᱩᱠᱩᱞᱵᱟᱨ, ᱢᱟᱱᱮ ᱛᱤᱦᱤᱧ ᱠᱷᱚᱱ ᱢᱤᱫ ᱦᱟᱯᱛᱟ ᱞᱟᱦᱟᱨᱮ, ᱛᱚ ᱠᱟᱹᱢᱤ ᱪᱟᱞᱟᱣ ᱠᱟᱛᱮ, ᱩᱱᱤ ᱪᱟᱞᱟᱣ ᱠᱟᱛᱮ ᱢᱚᱡᱽ ᱜᱮ ᱵᱟᱭ ᱟᱹᱭᱠᱟᱹᱣᱮᱫ ᱛᱟᱦᱮᱱᱟ, ᱦᱚᱲᱢᱚ ᱟᱹᱞᱩ ᱵᱟᱹᱥᱩ ᱜᱮ ᱟᱹᱭᱠᱟᱹᱣᱮᱫ ᱛᱟᱦᱮᱱᱟ, ᱛᱚ ᱩᱱᱤ ᱚᱲᱟᱜ ᱛᱮᱜᱮ ᱨᱩᱣᱟᱹᱲᱮ ᱢᱮᱱᱮᱫ ᱛᱟᱦᱮᱱᱟ᱾ ᱛᱚ ᱡᱟᱦᱟᱸᱭ ᱠᱚ ᱚᱸᱰᱮᱱ ᱠᱚ ᱞᱟᱦᱟ ᱨᱮᱠᱚ ᱠᱟᱹᱢᱤ ᱠᱚ ᱪᱟᱞᱟᱣ ᱟᱠᱟᱱ ᱛᱟᱦᱮᱱᱟ, ᱩᱱᱠᱩ ᱢᱚᱫᱽᱫᱷᱮ ᱨᱮᱱ ᱜᱮ ᱢᱤᱫ ᱦᱚᱲ ᱫᱚᱭ ᱢᱮᱱ ᱠᱮᱫᱟ, ᱡᱟᱦᱟᱸᱭᱟᱜ ᱧᱩᱛᱩᱢ ᱫᱚ ᱱᱟᱦᱟᱜ ᱱᱩᱭ ᱜᱚᱜᱚᱭ ᱢᱮᱱ ᱠᱮᱫᱟ ᱡᱮ ᱨᱟᱹᱜᱷᱩ ᱧᱩᱛᱩᱢ ᱛᱟᱭ, ᱨᱟᱹᱜᱷᱩ ᱢᱩᱨᱢᱩ᱾ ᱩᱱᱤ ᱦᱚᱲ ᱜᱮᱭ ᱢᱮᱱ ᱠᱮᱫᱟ ᱡᱮ ᱟᱯᱮ ᱨᱮᱱ ᱦᱚᱲ ᱫᱚ ᱪᱚᱞᱚ ᱤᱧ ᱜᱤᱧ ᱚᱲᱟᱜ ᱛᱤᱧ ᱤᱫᱤ ᱥᱮᱴᱮᱨ ᱠᱟᱭᱟ᱾ ᱢᱮᱱᱠᱷᱟᱱ ᱱᱩᱠᱩ ᱚᱲᱟᱜ ᱨᱮᱱ ᱦᱚᱲ ᱫᱚ ᱠᱤᱱᱛᱩ ᱱᱚᱣᱟ ᱠᱚ ᱢᱮᱱᱮᱫ ᱛᱟᱦᱮᱱᱟ ᱡᱮ ᱵᱟᱝ, ᱟᱞᱮ ᱨᱮᱱ ᱦᱚᱲ ᱡᱩᱫᱤ ᱱᱚᱝᱠᱟ ᱢᱚᱡᱽ ᱵᱟᱭ ᱟᱹᱭᱠᱟᱹᱣᱮᱫ ᱠᱟᱱ ᱠᱷᱟᱡ, ᱛᱟᱦᱞᱮ ᱟᱞᱮ ᱱᱤᱡᱮᱨ ᱛᱮᱞᱮ ᱪᱟᱞᱟᱜᱼᱟ ᱟᱨ ᱩᱱᱤ ᱞᱮ ᱟᱹᱜᱩᱭᱮᱭᱟ᱾ ᱛᱚᱵᱮ ᱢᱮᱱᱠᱷᱟᱱ ᱩᱱᱤ ᱠᱚᱲᱟᱴᱟᱜ ᱡᱟᱦᱟᱸᱭ ᱨᱟᱹᱜᱷᱩ ᱧᱩᱛᱩᱢ ᱛᱟᱭ, ᱩᱱᱤ ᱫᱚᱭ ᱢᱮᱱ ᱠᱮᱫᱟ, "ᱵᱟᱝ, ᱟᱯᱮ ᱫᱚ ᱵᱟᱝ ᱦᱤᱡᱩᱜ ᱦᱩᱭᱩᱜ ᱛᱟᱯᱮᱭᱟ, ᱤᱧ ᱜᱤᱧ ᱟᱹᱜᱩᱭᱮᱭᱟ᱾" ᱛᱚ ᱚᱲᱟᱜ ᱨᱮᱱ ᱦᱚᱲ ᱫᱚ ᱱᱚᱣᱟ ᱧᱩᱛᱩᱢ ᱠᱚ ᱢᱮᱱ ᱦᱚᱪᱚᱭᱮᱫ ᱠᱟᱱᱟ ᱡᱮ ᱡᱩᱫᱤ ᱟᱢ ᱵᱷᱟᱹᱜᱤ ᱛᱮ, ᱡᱩᱫᱤ ᱵᱮᱥ ᱴᱷᱤᱠ ᱛᱮ ᱡᱩᱫᱤ ᱚᱲᱟᱜ ᱫᱷᱟᱹᱵᱤᱡ ᱛᱮ ᱵᱟᱢ ᱥᱮᱴᱮᱨ ᱫᱟᱲᱮᱭᱟᱭᱟ, ᱢᱮᱱᱠᱷᱟᱱ ᱟᱢ ᱪᱮᱫᱟᱜ ᱱᱚᱣᱟ ᱫᱟᱭᱵᱷᱟᱨ ᱫᱚᱢ ᱦᱟᱛᱟᱣ ᱠᱮᱫᱟ ᱡᱮ ᱚᱲᱟᱜ ᱮᱢ ᱟᱹᱜᱩᱭᱮᱭᱟ? ᱢᱮᱱᱠᱷᱟᱱ ᱦᱮᱡ ᱠᱟᱛᱮ ᱱᱩᱭ ᱨᱟᱹᱜᱷᱩ ᱫᱚ ᱚᱲᱟᱜ ᱨᱮ ᱠᱷᱚᱵᱚᱨᱮ ᱮᱢᱮᱫ ᱠᱟᱱᱟ ᱡᱮ ᱱᱩᱭ ᱥᱚᱢᱟᱭ ᱫᱚ ᱠᱟᱹᱴᱷᱤᱭᱟᱹᱲ ᱧᱩᱛᱩᱢ ᱥᱴᱮᱥᱚᱱ, ᱱᱚᱰᱮ ᱠᱷᱚᱱᱟᱜ ᱫᱚ ᱠᱟᱹᱴᱷᱤᱭᱟᱹᱲ ᱯᱨᱟᱭ 100 ᱠᱤᱞᱳᱢᱤᱴᱟᱨ ᱡᱷᱟᱹᱞ ᱨᱮ ᱢᱮᱱᱟᱜ ᱠᱟᱫᱟ᱾ ᱚᱱᱟ ᱥᱴᱮᱥᱚᱱ ᱫᱚ ᱵᱤᱦᱟᱨ ᱨᱮ ᱢᱮᱱᱟᱜ ᱠᱟᱫᱟ᱾ ᱟᱨ ᱚᱱᱟ ᱵᱤᱦᱟᱨ ᱥᱴᱮᱥᱚᱱ, ᱡᱟᱦᱟᱸ ᱠᱟᱹᱴᱷᱤᱭᱟᱹᱲ ᱥᱴᱮᱥᱚᱱ, ᱚᱸᱰᱮ ᱜᱮ ᱱᱟᱦᱟᱜ ᱩᱱᱤ ᱫᱚ ᱱᱟᱠᱤ ᱵᱚᱞᱮ ᱩᱱᱤ ᱥᱚᱢᱟᱭ ᱫᱚ ᱪᱟ ᱧᱩᱭᱮ ᱢᱮᱱ ᱠᱮᱜᱼᱟᱭ ᱡᱮ ᱪᱟᱭ ᱧᱩᱭᱟ᱾ ᱛᱚᱵᱮ ᱢᱮᱱᱠᱷᱟᱱ ᱨᱟᱹᱜᱷᱩ ᱢᱟ ᱵᱷᱟᱜᱮ ᱠᱟᱛᱮ ᱜᱮ ᱵᱟᱲᱟᱭ ᱡᱮ ᱱᱩᱭ ᱦᱚᱲ ᱡᱮ ᱪᱟᱭ ᱧᱩᱭᱟ ᱥᱮ ᱵᱟᱭ ᱧᱩᱭᱟ, ᱱᱩᱭ ᱦᱚᱲ ᱢᱟ ᱫᱤᱢᱟᱜᱽ ᱦᱟᱞᱚᱛ ᱢᱚᱡᱽ ᱵᱟᱹᱱᱩᱜ ᱛᱟᱭᱟ᱾ ᱛᱚ ᱪᱮᱫᱟᱜ ᱩᱱᱤ ᱵᱟᱹᱜᱤ ᱠᱟᱛᱮ ᱟᱡ ᱢᱚᱛᱚᱡ ᱛᱮ ᱪᱟ ᱟᱹᱜᱩᱭ ᱪᱟᱞᱟᱣᱱᱟ? ᱪᱮᱫᱟᱜ ᱥᱚᱸᱜᱮ ᱨᱮ ᱵᱟᱭ ᱟᱹᱜᱩ ᱞᱮᱫᱮᱭᱟ? ᱚᱱᱟᱜᱮ ᱱᱟᱦᱟᱜ ᱚᱲᱟᱜ ᱨᱮᱱ ᱦᱚᱲ ᱫᱚᱠᱚ ᱠᱚᱢᱯᱞᱮᱱ ᱮᱫ ᱠᱟᱱᱟ᱾ ᱪᱮᱫ ᱢᱮᱱᱟᱜ ᱱᱚᱣᱟ ᱨᱮ ᱨᱚᱦᱚᱥᱭᱚ, ᱱᱚᱣᱟ ᱠᱤᱱᱛᱩ ᱥᱟᱹᱦᱤ ᱛᱮ ᱵᱟᱝ ᱵᱩᱡᱷᱟᱹᱜ ᱠᱟᱱᱟ᱾ ᱢᱮᱱᱠᱷᱟᱱ ᱡᱟᱦᱟᱸᱭ ᱱᱩᱭ ᱨᱟᱹᱜᱷᱩ ᱵᱚᱱ ᱢᱮᱛᱟᱭ ᱠᱟᱱ, ᱱᱩᱭᱟᱜ ᱚᱲᱟᱜ ᱫᱚ ᱦᱚᱭ ᱱᱚᱰᱮ ᱢᱮᱱᱟᱜ ᱵᱚᱱ, ᱱᱚᱣᱟ ᱠᱷᱚᱱ ᱫᱚ ᱵᱟᱜᱟᱞ ᱨᱮᱜᱮ, ᱢᱟᱱᱮ ᱯᱟᱥᱮ ᱨᱮᱜᱮ᱾ ᱢᱮᱱᱠᱷᱟᱱ ᱛᱤᱦᱤᱧ ᱱᱚᱰᱮ ᱥᱯᱚᱴ ᱨᱮ ᱵᱟᱹᱱᱩᱭ ᱠᱷᱟᱹᱛᱤᱨ ᱛᱮ ᱤᱧ ᱦᱟᱸᱜ ᱥᱚᱨᱟᱥᱚᱨᱤ ᱛᱮ ᱵᱟᱹᱧ ᱠᱩᱞᱤ ᱫᱟᱲᱮᱭᱟᱭ ᱠᱟᱱᱟ᱾ ᱢᱮᱱᱠᱷᱟᱱ ᱦᱩᱭ ᱠᱟᱱᱟ ᱪᱮᱫ, ᱪᱮᱠᱟᱛᱮ ᱩᱱᱤ ᱫᱚᱭ ᱟᱫ ᱠᱮᱫᱮᱭᱟ? ᱟᱨ ᱩᱱᱤ ᱫᱚ ᱦᱮᱡ ᱠᱟᱛᱮ ᱱᱚᱝᱠᱟᱭ ᱢᱮᱱ ᱠᱟᱜᱼᱟ ᱱᱩᱠᱩ ᱴᱷᱮᱱ, ᱟᱨ ᱱᱩᱠᱩ ᱜᱮ ᱠᱤᱱᱛᱩ ᱤᱧ ᱴᱷᱮᱱ ᱱᱚᱣᱟ ᱨᱤᱯᱳᱨᱴ ᱠᱚ ᱮᱢᱮᱫ ᱠᱟᱱᱟ᱾ ᱛᱚ ᱢᱮᱱᱠᱷᱟᱱ ᱟᱥᱚᱞ ᱵᱤᱥᱚᱭ ᱫᱚ ᱪᱮᱫ ᱠᱟᱱᱟ? ᱟᱨ ᱥᱟᱹᱨᱤᱜᱮ ᱟᱵᱚ ᱥᱟᱱᱛᱟᱲ ᱠᱚ ᱪᱤᱠᱟᱛᱮ ᱵᱟᱝᱢᱟ ᱱᱚᱝᱠᱟ ᱵᱟᱨᱦᱮ ᱫᱤᱥᱚᱢ ᱜᱮ ᱡᱚᱠᱷᱚᱱ ᱠᱚ ᱪᱟᱞᱟᱜ ᱠᱟᱱᱟ ᱠᱟᱹᱢᱤ, ᱡᱟᱦᱟᱸ ᱫᱚ ᱤᱧᱟᱹᱜ ᱱᱤᱡᱮᱨᱟᱜ ᱜᱷᱚᱴᱚᱱ ᱜᱮ ᱡᱩᱫᱤᱧ ᱢᱮᱱᱟ ᱡᱮ ᱤᱧᱤᱡ ᱵᱟᱵᱟ ᱦᱚᱸ ᱱᱚᱝᱠᱟ ᱵᱟᱨᱦᱮ ᱠᱟᱹᱢᱤᱭ ᱪᱟᱞᱟᱣ ᱞᱮᱱᱟ, ᱟᱨ ᱪᱟᱞᱟᱣ ᱦᱤᱞᱳᱜ ᱜᱮ ᱱᱤᱝᱠᱟ ᱟᱹᱞᱩ ᱵᱟᱹᱥᱩᱣᱟᱹᱭᱮᱱᱟ, ᱚᱲᱟᱜ ᱜᱮ ᱦᱤᱡᱩᱜ ᱢᱮᱱᱮᱫ ᱛᱟᱦᱮᱱᱟ᱾ ᱢᱮᱱᱠᱷᱟᱱ ᱠᱟᱹᱢᱤ ᱫᱤᱥᱚᱢ ᱨᱮ ᱡᱚᱠᱷᱚᱱ ᱟᱠᱚ ᱠᱚ ᱪᱟᱞᱟᱣ ᱞᱮᱱᱟ ᱥᱚᱸᱜᱮ ᱠᱚ, ᱩᱱᱠᱩ ᱦᱟᱸᱜ ᱠᱚ ᱢᱮᱱᱮᱫ ᱛᱟᱦᱮᱱᱟ ᱡᱮ ᱟᱞᱮ ᱢᱟ ᱛᱤᱦᱤᱧ ᱜᱮ ᱠᱟᱹᱢᱤ ᱵᱚᱱ ᱥᱮᱴᱮᱨ ᱮᱱᱟ, ᱛᱚ ᱪᱤᱠᱟᱛᱮ ᱟᱞᱮ ᱫᱚ ᱚᱲᱟᱜ ᱞᱮ ᱨᱩᱣᱟᱹᱲᱚᱜᱼᱟ? ᱠᱤᱪᱷᱩ ᱫᱤᱱ ᱦᱟᱸᱜ ᱫᱚ ᱠᱟᱹᱢᱤᱭ ᱢᱮ, ᱴᱤᱠᱤᱴ ᱢᱟᱞᱮ, ᱟᱨ ᱚᱲᱟᱜ ᱞᱮ ᱠᱩᱞ ᱠᱟᱢᱟ᱾ ᱢᱮᱱᱠᱷᱟᱱ ᱟᱞᱮᱱᱤᱡ ᱩᱱᱤ ᱵᱟᱵᱟ ᱦᱚᱸ ᱚᱸᱰᱮ ᱠᱷᱚᱱ ᱫᱚ ᱫᱟᱹᱲ ᱯᱷᱟᱨᱟᱠ ᱱᱟᱭ᱾ ᱟᱨ ᱠᱟᱛᱮ ᱨᱮ ᱱᱤᱛ ᱫᱷᱟᱹᱵᱤᱡ ᱛᱮ ᱯᱨᱟᱭ ᱱᱚᱣᱟ ᱫᱚ 5 ᱠᱷᱚᱱᱟᱜ 6 ᱵᱚᱪᱷᱚᱨ ᱞᱟᱦᱟ ᱨᱮᱱᱟᱜ ᱜᱷᱚᱴᱚᱱ ᱠᱟᱱᱟ᱾ ᱛᱤᱦᱤᱧ ᱫᱷᱟᱹᱵᱤᱡ ᱛᱮ ᱵᱟᱞᱮ ᱧᱟᱢ ᱟᱠᱟᱫᱮᱭᱟ᱾ ᱱᱩᱠᱩ ᱚᱲᱟᱜ ᱨᱮᱱ ᱦᱚᱲᱟᱜ ᱢᱚᱱ ᱨᱮ ᱱᱚᱣᱟ ᱜᱮ ᱵᱚᱛᱚᱨ ᱡᱮ ᱢᱤᱫ ᱦᱚᱲ ᱱᱚᱝᱠᱟ ᱠᱟᱛᱮ ᱡᱩᱫᱤ ᱟᱫᱚᱜᱼᱟ ᱵᱟᱨᱦᱮ ᱫᱤᱥᱚᱢ ᱨᱮ, ᱱᱚᱝᱠᱟ ᱧᱮᱞ ᱠᱟᱱᱟ ᱡᱮ ᱠᱩᱢᱵᱽᱲᱩ ᱢᱮᱱ ᱛᱮᱠᱚ ᱫᱟᱞ ᱠᱟᱜ ᱠᱚᱣᱟ᱾ ᱟᱨ ᱱᱤᱛᱚᱜ ᱫᱚ ᱪᱟᱞᱟᱜ ᱠᱟᱱᱟ ᱨᱮᱭᱟᱲ ᱫᱤᱱ, ᱨᱮᱭᱟᱲ ᱨᱮ ᱩᱨᱜᱩᱢᱚᱜ ᱞᱟᱹᱜᱤᱫ ᱛᱮ ᱡᱟᱦᱟᱸ ᱨᱮ ᱵᱟᱝ ᱡᱟᱦᱟᱸ ᱨᱮ ᱩᱠᱩ ᱠᱩᱢᱵᱽᱲᱩ ᱠᱚ ᱛᱟᱦᱮᱱᱚᱜᱼᱟ, ᱥᱮ ᱫᱚᱠᱟᱱ ᱜᱷᱟᱴ ᱠᱚᱨᱮ, ᱱᱚᱣᱟ ᱵᱟᱨᱟᱱᱫᱟ ᱠᱚᱨᱮ, ᱫᱚᱠᱟᱱ ᱠᱚᱨᱮᱱᱟᱜ ᱡᱟᱦᱟᱱᱟᱜ ᱠᱚᱨᱮ ᱜᱮ ᱩᱢᱩᱞᱚᱜ ᱠᱚᱨᱮᱱᱟᱜ ᱥᱮ ᱥᱟᱛᱮ ᱩᱢᱩᱞ ᱡᱟᱦᱟᱸ ᱠᱚᱨᱮ ᱠᱚ ᱧᱟᱢᱮᱫ ᱠᱟᱱ ᱚᱱᱠᱟᱱ ᱡᱟᱭᱜᱟ ᱨᱮ ᱠᱤᱱᱛᱩ ᱜᱚᱴᱟ ᱧᱤᱫᱟᱹ, ᱢᱟᱱᱮ ᱱᱚᱣᱟ ᱨᱮᱭᱟᱲ ᱨᱮ ᱩᱨᱜᱩᱢᱚᱜ ᱠᱚ ᱢᱮᱱᱟ, ᱠᱤᱱᱛᱩ ᱛᱟᱦᱮᱱ ᱥᱮ ᱜᱤᱛᱤᱡᱚᱜ ᱠᱚ ᱢᱮᱱᱟ᱾ ᱛᱚᱵᱮ ᱢᱮᱱᱠᱷᱟᱱ ᱚᱸᱰᱮᱱ ᱠᱚ ᱞᱳᱠᱟᱞ ᱵᱟᱥᱤᱱᱫᱟ ᱠᱤᱱᱛᱩ ᱩᱱᱠᱩ ᱫᱚᱠᱚ ᱢᱮᱱᱟ ᱡᱮ ᱱᱩᱭ ᱫᱚ ᱯᱟᱥᱮᱡ ᱡᱟᱹᱱᱤᱡ ᱠᱩᱢᱵᱽᱲᱩᱭ ᱦᱮᱡ ᱟᱠᱟᱱᱟ, ᱚᱠᱟᱨᱮᱱ ᱠᱟᱱᱟᱭ ᱵᱟᱝ ᱠᱟᱱᱟᱭ, ᱱᱚᱣᱟ ᱢᱮᱱ ᱛᱮᱦᱚᱸ ᱠᱚ ᱫᱟᱞ ᱠᱚᱣᱟ ᱠᱚ᱾ ᱵᱤᱵᱷᱤᱱᱱᱚ ᱨᱚᱠᱚᱢ ᱠᱤᱱᱛᱩ ᱵᱟᱨᱦᱮ ᱫᱤᱥᱚᱢ ᱨᱮ ᱥᱚᱢᱚᱥᱥᱟ ᱫᱚ ᱠᱤᱱᱛᱩ ᱛᱟᱦᱮᱱ ᱜᱮᱭᱟ᱾ ᱚᱲᱟᱜ ᱨᱮᱱ ᱫᱚ ᱦᱚᱸ ᱱᱚᱣᱟ ᱠᱚ ᱵᱤᱥᱮᱥ ᱠᱟᱭᱛᱮ ᱠᱚ ᱪᱤᱱᱛᱟᱹᱜ ᱠᱟᱱᱟ᱾ ᱟᱨ ᱤᱧ ᱦᱚᱸ ᱚᱱᱟ ᱛᱮᱜᱮ ᱦᱚᱞᱟ ᱠᱷᱚᱱ ᱠᱚ ᱯᱷᱳᱱᱟᱹᱧ ᱠᱟᱱᱟ ᱟᱨ ᱛᱮᱦᱮᱧ ᱛᱮᱧ ᱥᱮᱴᱮᱨ ᱫᱟᱲᱮᱭᱟᱫᱟ᱾ ᱛᱚ ᱥᱟᱹᱨᱤᱜᱮ ᱦᱮᱡ ᱠᱟᱛᱮ ᱱᱚᱰᱮ ᱟᱹᱰᱤ ᱵᱟᱹᱲᱤᱡ ᱤᱧ ᱵᱩᱡᱷᱟᱹᱣᱮᱫ ᱠᱟᱱᱟ᱾ ᱱᱩᱭ ᱜᱚᱜᱚ ᱵᱚᱱ ᱧᱮᱞᱮ ᱠᱟᱱᱟ, ᱮᱱᱟᱱ ᱠᱷᱚᱱᱟᱜ ᱢᱮᱱᱮᱫ ᱠᱟᱱᱟᱭ, ᱠᱩᱞᱤ ᱦᱩᱭᱩᱜ ᱠᱟᱱᱟ, ᱠᱤᱱᱛᱩ ᱟᱡ ᱱᱤᱡᱮᱛᱮ ᱵᱟᱭ ᱢᱮᱱᱮᱫ ᱠᱟᱱᱟ᱾ ᱢᱮᱱᱠᱷᱟᱱ ᱟᱡ ᱦᱚᱸ ᱱᱚᱣᱟ ᱥᱚᱢᱚᱥᱥᱟ ᱡᱮ ᱦᱩᱭ ᱟᱠᱟᱱ ᱥᱮ ᱟᱫ ᱠᱟᱱ ᱛᱟᱭ ᱠᱚᱲᱟ, ᱚᱱᱟ ᱠᱷᱟᱹᱛᱤᱨ ᱛᱮ ᱟᱭᱟᱜ ᱦᱚᱸ ᱫᱤᱢᱟᱜᱽ ᱥᱚᱱᱛᱩᱞᱚᱱ ᱵᱟᱹᱱᱩᱜ ᱠᱟᱜ ᱛᱟᱭᱟ ᱱᱤᱛ, ᱟᱡ ᱦᱚᱸᱭ ᱦᱤᱲᱤᱧ ᱮᱫᱟ᱾ ᱟᱪᱪᱷᱟ ᱜᱚᱜᱚ, ᱟᱢ ᱨᱮᱱ ᱫᱚ ᱥᱚᱢᱟᱭ ᱢᱚᱛᱚᱡ ᱜᱮ ᱠᱚᱲᱟ ᱥᱮ ᱟᱨᱦᱚᱸ ᱠᱚᱲᱟ ᱠᱚ ᱢᱮᱱᱟᱜ ᱠᱚ ᱛᱟᱢᱟ? ᱢᱮᱱᱟᱜ ᱠᱚᱣᱟ, ᱯᱮᱭᱟ ᱠᱩᱲᱤ, ᱯᱮᱭᱟ ᱠᱚᱲᱟ᱾ ᱥᱚᱢᱟᱭ ᱜᱮ ᱞᱟᱹᱴᱩᱣᱟ᱾ ᱟᱨ ᱵᱟᱨᱭᱟ ᱞᱟᱛᱟᱨ ᱠᱚᱲᱟ ᱦᱮᱱᱟᱜ ᱠᱤᱱᱟ᱾ ᱩᱱᱠᱩ ᱞᱟᱛᱟᱨ ᱟᱨᱦᱚᱸ ᱯᱮᱭᱟ ᱠᱩᱲᱤ᱾ ᱟᱪᱪᱷᱟ, ᱡᱟᱦᱟᱸᱭ ᱥᱚᱢᱟᱭᱮᱢ ᱢᱮᱱᱮ ᱠᱟᱱ, ᱩᱱᱤ ᱫᱚ ᱵᱟᱯᱞᱟ ᱠᱚᱲᱟ ᱠᱟᱱ ᱜᱮᱭᱟ, ᱦᱮᱸ? ᱦᱮᱸ, ᱜᱤᱫᱽᱨᱟᱹ ᱠᱚ ᱢᱮᱱᱟᱜ ᱠᱚᱛᱟᱭᱟ? ᱯᱮᱭᱟ ᱜᱮ, ᱯᱩᱱᱭᱟ ᱠᱩᱲᱤ ᱛᱟᱭ᱾ ᱯᱩᱱᱭᱟ ᱠᱩᱲᱤ ᱛᱟᱭ? ᱦᱮᱸ᱾ ᱢᱟᱹᱭ, ᱟᱢ ᱫᱚ ᱞᱟᱹᱴᱩ ᱩᱛᱟᱹᱨᱤᱡ ᱠᱟᱱᱟᱢ, ᱦᱟᱝ? ᱪᱮᱫ ᱧᱩᱛᱩᱢ ᱛᱟᱢ? ᱯᱷᱩᱞᱢᱩᱱᱤ ᱢᱟᱨᱰᱤ᱾ ᱟᱨ ᱯᱟᱲᱦᱟᱜ ᱠᱟᱱ ᱜᱮᱭᱟᱢ? ᱦᱮᱸ᱾ ᱪᱮᱫ ᱠᱞᱟᱥ ᱨᱮ? 10 ᱨᱮ᱾ ᱚᱠᱟᱨᱮ, ᱱᱚᱱᱛᱮ ᱨᱮᱜᱮ ᱥᱮ ᱵᱟᱦᱨᱮ ᱥᱮᱫ ᱨᱮ? ᱱᱚᱱᱛᱮ ᱨᱮ᱾ ᱞᱳᱠᱟᱞ ᱨᱮᱜᱮ᱾ ᱟᱨ ᱟᱢ ᱫᱚ ᱛᱟᱞᱟᱭᱤᱡ, ᱪᱮᱫ ᱧᱩᱛᱩᱢ ᱛᱟᱢ? ᱯᱨᱤᱭᱟᱝᱠᱟ ᱢᱟᱨᱰᱤ᱾ ᱟᱪᱪᱷᱟ, ᱯᱟᱲᱦᱟᱜ ᱠᱟᱱᱟᱢ ᱟᱢ ᱦᱚᱸ? ᱦᱮᱸ᱾ ᱪᱮᱫ ᱨᱮ? 8 ᱨᱮ᱾ 8 ᱨᱮ᱾ ᱟᱢ ᱢᱟᱹᱭ, ᱟᱢᱟᱜ ᱧᱩᱛᱩᱢ? ᱚᱝᱠᱤᱛᱟ ᱢᱟᱨᱰᱤ᱾ ᱦᱮᱸ, ᱯᱟᱲᱦᱟᱜ ᱠᱟᱱᱟᱢ ᱟᱢ ᱦᱚᱸ? ᱦᱮᱸ᱾ ᱪᱮᱫ ᱨᱮᱢ ᱯᱟᱲᱦᱟᱜ ᱠᱟᱱᱟ? ᱵᱚᱲᱚ 1᱾ ᱵᱚᱲᱚ 1᱾ ᱟᱨ ᱱᱩᱭ ᱫᱚ, ᱱᱩᱭ ᱦᱚᱸ ᱠᱩᱲᱤ ᱜᱤᱫᱽᱨᱟᱹ ᱠᱟᱱ ᱛᱟᱯᱮ, ᱦᱟᱝ? ᱯᱩᱱᱭᱟ ᱜᱮ ᱠᱩᱲᱤ᱾ ᱟᱪᱪᱷᱟ, ᱱᱩᱭᱟᱜ ᱧᱩᱛᱩᱢ ᱫᱚ ᱪᱮᱫ? ᱚᱱᱩᱥᱠᱟ ᱢᱟᱨᱰᱤ᱾ ᱚᱱᱩᱥᱠᱟ ᱢᱟᱨᱰᱤ᱾ ᱴᱷᱤᱠ᱾ ᱢᱤᱫᱴᱮᱡ ᱦᱚᱸ ᱪᱟᱸᱫᱚ ᱦᱚᱸ ᱠᱚᱲᱟ ᱜᱤᱫᱽᱨᱟᱹ ᱵᱟᱭ ᱮᱢᱟᱣᱟᱫᱮᱭᱟ᱾ ᱯᱮᱭᱟ ᱜᱮ, ᱯᱩᱱᱭᱟ ᱜᱮᱛᱟᱭ ᱠᱩᱲᱤ᱾ ᱱᱤᱛᱚᱜ ᱫᱚ ᱦᱚᱸᱜᱼᱚ ᱱᱚᱝᱠᱟ ᱚᱠᱟᱨᱮ ᱠᱟᱹᱢᱤ ᱢᱮᱱᱛᱮ ᱪᱟᱞᱟᱣᱱᱟ, ᱱᱤᱛᱚᱜ ᱫᱚ ᱦᱚᱸᱜᱼᱚ ᱱᱚᱝᱠᱟᱭᱮᱱᱟ᱾ ᱩᱱᱟᱹᱜ ᱫᱤᱱ ᱠᱷᱚᱡ ᱡᱟᱹᱯᱤᱫ ᱵᱟᱝ ᱪᱮᱫ ᱵᱟᱝ, ᱦᱚᱸᱜᱼᱚ ᱚᱸᱰᱮ ᱫᱩᱲᱩᱵ ᱠᱟᱛᱮ ᱜᱤᱧ ᱨᱟᱜ ᱟᱸᱜᱟᱭᱮᱫᱟ᱾ ᱢᱮᱱᱫᱟᱹᱧ, ᱚᱠᱟ ᱥᱮᱫ ᱠᱷᱚᱡ ᱪᱚ ᱜᱤᱫᱽᱨᱟᱹ ᱡᱟᱹᱱᱤᱡ ᱦᱤᱡᱩᱜ ᱠᱟᱱ ᱛᱤᱧᱟᱹ᱾ ᱛᱚᱵᱮ ᱵᱩᱡᱽ ᱫᱟᱲᱮᱭᱟᱜ ᱠᱟᱱᱟ ᱡᱮ ᱱᱚᱣᱟ ᱯᱷᱮᱢᱤᱞᱤ ᱨᱮ ᱛᱤᱱᱟᱹᱜ ᱯᱨᱚᱭᱳᱡᱚᱱ ᱢᱮᱱᱟᱜ ᱠᱟᱫᱟ ᱱᱩᱭ ᱦᱚᱲᱟᱜ, ᱱᱩᱭ ᱥᱚᱢᱟᱭ ᱦᱚᱲᱟᱜ ᱛᱤᱱᱟᱹᱜ ᱯᱨᱚᱭᱳᱡᱚᱱ ᱢᱮᱱᱟᱜ ᱠᱟᱫᱟ ᱱᱚᱣᱟ ᱯᱷᱮᱢᱤᱞᱤ ᱨᱮ᱾ ᱡᱮ ᱮᱨᱟ ᱢᱮᱱᱟᱭᱟ, ᱯᱩᱱᱭᱟ ᱩᱛᱟᱹᱨ ᱠᱩᱲᱤ ᱜᱤᱫᱽᱨᱟᱹ ᱢᱮᱱᱟᱜ ᱠᱚ ᱛᱟᱭᱟ, ᱥᱟᱶᱛᱮ ᱜᱚᱜᱚ, ᱯᱚᱨᱤᱵᱟᱨ ᱨᱮᱭᱟᱜ ᱡᱮ ᱦᱚᱸᱜᱼᱚᱭ ᱤᱱᱟᱹᱜ ᱢᱟᱨᱟᱝ ᱫᱟᱭᱤᱛᱛᱚ, ᱩᱱᱤ ᱵᱮᱜᱚᱨ ᱵᱟᱝᱠᱷᱟᱱ ᱫᱚ ᱠᱤᱱᱛᱩ ᱥᱟᱹᱨᱤᱜᱮ ᱚᱪᱚᱞ ᱱᱚᱣᱟ ᱯᱷᱮᱢᱤᱞᱤ ᱫᱚ᱾ ᱛᱚ ᱥᱟᱱᱟᱢ ᱫᱤᱥᱚᱢ ᱦᱚᱲ ᱴᱷᱮᱱ ᱜᱮ ᱱᱚᱣᱟ ᱜᱮ ᱱᱮᱦᱚᱨᱤᱧ ᱫᱚᱦᱚᱭᱮᱫ ᱠᱟᱱᱟ, ᱡᱩᱫᱤ ᱟᱯᱮ ᱤᱱᱟᱹᱜ ᱫᱷᱟᱹᱵᱤᱡ ᱛᱮ ᱱᱚᱣᱟ ᱵᱷᱤᱰᱤᱭᱳ ᱡᱩᱫᱤ ᱯᱮ ᱧᱮᱞ ᱠᱟᱜ ᱠᱷᱟᱡ, ᱛᱚ ᱥᱟᱹᱨᱤᱜᱮ ᱜᱚᱲᱚ ᱮᱢᱚᱜ ᱛᱟᱵᱚᱱ ᱯᱮ᱾ ᱱᱩᱭ ᱦᱚᱲ ᱡᱩᱫᱤ ᱡᱟᱦᱟᱸ ᱨᱮᱜᱮ, ᱥᱮ ᱟᱵᱚ ᱠᱚ ᱥᱟᱱᱛᱟᱲ ᱦᱚᱯᱚᱱ ᱠᱚᱫᱚ ᱵᱮᱥᱤᱨ ᱵᱷᱟᱜᱽ ᱜᱮ ᱵᱟᱨᱦᱮ ᱫᱤᱥᱚᱢ ᱠᱚᱨᱮ ᱠᱟᱹᱢᱤ ᱵᱚᱱ ᱪᱟᱞᱟᱣ ᱠᱚᱜ ᱠᱟᱱᱟ, ᱡᱩᱫᱤᱭᱳ ᱚᱱᱟ ᱠᱚᱨᱮ ᱟᱯᱮ ᱱᱚᱝᱠᱟᱱᱤᱡ ᱦᱚᱲ, ᱡᱟᱦᱟᱸ ᱫᱚ ᱥᱠᱨᱤᱱ ᱨᱮᱯᱮ ᱧᱮᱞᱮ ᱠᱟᱱ, ᱱᱩᱭ ᱦᱚᱲ ᱡᱩᱫᱤ ᱟᱯᱮ ᱠᱚᱯᱮ ᱧᱮᱞ ᱛᱤᱭᱟᱹᱜ ᱠᱟᱱ ᱠᱷᱟᱡ, ᱛᱟᱦᱚᱞᱮ ᱠᱤᱱᱛᱩ ᱮᱢ ᱟᱠᱟᱱ ᱱᱚᱣᱟ ᱱᱟᱢᱵᱟᱨ ᱨᱮ ᱡᱟᱹᱨᱩᱲ ᱡᱳᱜᱟᱡᱳᱜᱽ ᱯᱮ, ᱥᱮ ᱱᱤᱦᱟᱹᱛ ᱤᱧ ᱥᱟᱞᱟᱜ ᱯᱮ ᱠᱚᱱᱴᱟᱠᱴ ᱫᱟᱲᱮ ᱛᱟᱵᱚᱱᱟ᱾ ᱛᱚ ᱜᱟᱛᱮ ᱠᱚ, ᱥᱟᱱᱟᱢ ᱠᱚᱴᱷᱮᱱ ᱜᱮ ᱤᱧ ᱯᱟᱥᱴᱟ ᱥᱮᱫ ᱠᱷᱚᱱ ᱟᱨ ᱱᱩᱠᱩ ᱯᱚᱨᱤᱵᱟᱨ ᱯᱟᱥᱴᱟ ᱥᱮᱫ ᱠᱷᱚᱱ ᱜᱮ ᱱᱚᱣᱟ ᱜᱮ ᱱᱮᱦᱚᱨ ᱫᱚᱦᱚ ᱦᱩᱭᱩᱜ ᱠᱟᱱᱟ ᱡᱮ ᱜᱚᱲᱚ ᱮᱢᱚᱜ ᱛᱟᱵᱚᱱ ᱯᱮ᱾ ᱢᱟ ᱮᱱᱠᱷᱟᱱ ᱥᱟᱱᱟᱢ ᱠᱚᱜᱮ ᱤᱧᱟᱹᱜ ᱵᱷᱤᱰᱤᱭᱳ ᱨᱮ ᱡᱟ ᱵᱷᱤᱰᱤᱭᱳ ᱞᱮᱠᱟ ᱜᱮ ᱱᱚᱝᱠᱟ ᱜᱤᱧ ᱢᱮᱱᱟ ᱡᱮ ᱢᱚᱡᱽ ᱛᱮ ᱱᱟᱯᱟᱭ ᱛᱮᱵᱚᱱ ᱛᱟᱦᱮᱱ ᱢᱟ᱾ ᱛᱮᱦᱮᱧᱟᱜ ᱵᱷᱤᱰᱤᱭᱳ ᱨᱮᱵᱚᱱ ᱱᱚᱰᱮ ᱜᱮᱵᱚᱱ ᱵᱤᱫᱟᱹᱭ ᱵᱚᱱ ᱦᱟᱛᱟᱣᱮᱫ ᱠᱟᱱᱟ᱾ ᱢᱟ ᱮᱱᱠᱷᱟᱱ ᱧᱟᱯᱟᱢ ᱠᱟᱱᱟ ᱵᱚᱱ ᱱᱮᱠᱥᱴ ᱵᱷᱤᱰᱤᱭᱳ ᱨᱮ᱾ ᱡᱚᱦᱟᱨ᱾